ᱜᱟᱭᱤᱥ, ᱥᱟᱱᱟᱢ ᱠᱚᱜᱮ ᱡᱚᱦᱟᱨ ᱜᱮ ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱱᱚᱣᱟ ᱟᱵᱚᱣᱟᱜ ᱪᱮᱢ ᱥᱚᱨᱮᱱ ᱤᱭᱩᱴᱩᱵᱽ ᱪᱮᱱᱮᱞ ᱨᱮ᱾ ᱛᱚᱵᱮ ᱜᱟᱛᱮ ᱠᱚ, ᱛᱤᱦᱤᱧ ᱫᱚᱧ ᱩᱫᱩᱜ ᱵᱚᱱᱟ ᱠᱤᱪᱨᱤᱡ ᱪᱮᱫ ᱞᱮᱠᱟ ᱵᱮᱱᱟᱜ ᱠᱟᱱᱟ, ᱚᱱᱟ ᱢᱮᱥᱤᱱ ᱤᱧ ᱩᱫᱩᱜ ᱵᱚᱱᱟ᱾ ᱛᱚ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱠᱟᱛᱟᱵᱚᱱ ᱯᱮ ᱟᱨ ᱪᱮᱱᱮᱞ ᱨᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱛᱚᱵᱮ ᱜᱟᱛᱮ ᱠᱚ, ᱪᱚᱞᱚ ᱛᱚᱵᱮ ᱵᱚᱱ ᱵᱷᱤᱰᱤᱭᱳ ᱵᱚᱱ ᱮᱛᱚᱦᱚᱵ ᱠᱟᱜ ᱜᱮ ᱵᱮᱜᱚᱨ ᱵᱤᱞᱚᱢ ᱛᱮ᱾ ᱛᱚᱵᱮ ᱜᱟᱛᱮ ᱵᱚᱱ ᱦᱮᱡ ᱮᱱᱟ, ᱱᱚᱰᱮ ᱫᱚ ᱥᱩᱛᱟᱹᱢ ᱜᱩᱲᱦᱟᱹᱜ ᱠᱟᱱᱟ, ᱚᱸᱰᱮ ᱥᱩᱛᱟᱹᱢ ᱢᱮᱱᱟᱜ ᱠᱟᱫᱟ, ᱚᱠᱟᱛᱮ ᱥᱩᱛᱟᱹᱢ ᱜᱩᱲᱦᱟᱹᱜᱼᱟ ᱟᱨ ᱥᱩᱛᱟᱹᱢ ᱜᱩᱲᱦᱟᱹᱜ ᱠᱟᱱᱟ ᱱᱚᱰᱮ ᱫᱚ᱾ ᱱᱚᱣᱟ ᱫᱚ ᱞᱟᱜᱟᱜᱼᱟ, ᱥᱩᱛᱟᱹᱢ ᱜᱩᱲᱦᱟᱹᱜ ᱠᱟᱱᱟ᱾ ᱧᱮᱞ ᱫᱟᱲᱮ ᱛᱟᱵᱚᱱ ᱯᱮ, ᱥᱩᱛᱟᱹᱢ, ᱱᱚᱰᱮ ᱫᱚ ᱥᱩᱛᱟᱹᱢ ᱠᱟᱱᱟ ᱟᱨ ᱥᱩᱛᱟᱹᱢ ᱜᱩᱲᱦᱟᱹᱜᱼᱟ᱾ ᱡᱮᱭᱥᱮ ᱱᱚᱜᱼᱚᱭ ᱜᱩᱲᱦᱟᱹᱣ ᱠᱟᱱᱟ, ᱱᱚᱜᱼᱚᱭ ᱜᱩᱲᱦᱟᱹᱣ ᱠᱟᱱᱟ, ᱱᱚᱜᱼᱚᱭ ᱱᱚᱝᱠᱟ ᱜᱩᱲᱦᱟᱹᱜᱼᱟ᱾ ᱟᱨ ᱱᱚᱣᱟ ᱜᱩᱲᱦᱟᱹ ᱫᱚ, ᱱᱚᱣᱟ ᱜᱩᱲᱦᱟᱹ ᱫᱚ ᱢᱮᱥᱤᱱ ᱨᱮ ᱞᱟᱜᱟᱜᱼᱟ ᱦᱟᱸᱜ, ᱪᱚᱞᱚ ᱩᱫᱩᱜ ᱵᱚᱱ ᱠᱟᱱᱟ᱾ ᱛᱚ ᱜᱟᱛᱮ ᱠᱚ, ᱢᱮᱥᱤᱱ ᱫᱚ ᱱᱚᱜᱼᱚᱭ ᱦᱩᱭᱱᱟ, ᱢᱮᱥᱤᱱ᱾ ᱱᱚᱜᱼᱚ ᱱᱚᱝᱠᱟ ᱥᱩᱛᱟᱹᱢ ᱞᱟᱜᱟᱜᱼᱟ᱾ ᱥᱩᱛᱟᱹᱢ ᱫᱚ ᱚᱠᱟ ᱠᱤᱪᱨᱤᱡ ᱵᱮᱱᱟᱜ ᱠᱟᱱᱟ, ᱡᱮᱭᱥᱮ ᱩᱫᱩᱜ ᱟᱵᱚᱱᱟᱹᱧ ᱱᱚᱜᱼᱚᱭ, ᱦᱚᱸᱜᱼᱚ ᱱᱤᱭᱟᱹ ᱨᱮ ᱵᱷᱚᱨᱟᱣ ᱦᱩᱭᱩᱜᱼᱟ ᱥᱩᱛᱟᱹᱢ ᱫᱚ᱾ ᱚᱱᱮᱧ ᱩᱫᱩᱜ ᱟᱵᱚᱱᱟ, ᱛᱚ ᱱᱚᱰᱮ ᱵᱷᱚᱨᱟᱣ ᱦᱩᱭᱩᱜᱼᱟ, ᱱᱚᱰᱮ᱾ ᱛᱚ ᱵᱮᱠ ᱠᱮᱢᱮᱨᱟ ᱛᱮ ᱧᱮᱞ ᱦᱚᱪᱚᱭᱮᱫ ᱵᱚᱱᱟ᱾ ᱛᱚᱵᱮ ᱜᱟᱛᱮ ᱠᱚ, ᱱᱚᱜᱼᱚᱭ ᱧᱮᱞ ᱫᱟᱲᱮ ᱛᱟᱵᱚᱱ ᱠᱟᱱᱟ ᱯᱮ ᱟᱭᱢᱟ ᱠᱤᱪᱨᱤᱡ ᱵᱮᱱᱟᱣᱟᱜ ᱢᱮᱥᱤᱱ᱾ ᱛᱚ ᱠᱤᱪᱨᱤᱡ ᱵᱮᱱᱟᱣᱟᱜ ᱢᱮᱥᱤᱱ, ᱛᱚ ᱱᱚᱣᱟ ᱥᱩᱛᱟᱹᱢ ᱫᱚ ᱦᱚᱸᱜᱼᱚ ᱱᱚᱝᱠᱟᱱᱟᱜ ᱨᱮᱠᱚ ᱵᱷᱚᱨᱟᱣᱟ᱾ ᱱᱚᱜᱼᱚ ᱱᱚᱝᱠᱟᱱᱟᱜ ᱨᱮᱠᱚ ᱵᱷᱚᱨᱟᱣᱟ ᱥᱩᱛᱟᱹᱢ ᱫᱚ, ᱨᱮᱠᱚ ᱵᱷᱚᱨᱟᱣ ᱠᱟᱫᱟ᱾ ᱱᱚᱜᱼᱚ ᱱᱚᱝᱠᱟ ᱜᱩᱲᱦᱟᱹ ᱠᱟᱛᱮ ᱦᱤᱡᱩᱜᱼᱟ᱾ ᱦᱟᱸᱰᱮ ᱢᱮᱥᱤᱱᱤᱧ ᱩᱫᱩᱜ ᱟᱵᱚᱱᱟ, ᱢᱮᱥᱤᱱ᱾ ᱛᱚ ᱱᱚᱰᱮ ᱵᱷᱚᱨᱟᱣ ᱦᱩᱭᱩᱜᱼᱟ, ᱤᱱᱟᱹ ᱠᱟᱛᱮ ᱱᱚᱰᱮ ᱴᱷᱮᱞᱟᱣ ᱦᱩᱭᱩᱜᱼᱟ, ᱤᱱᱟᱹ ᱠᱟᱛᱮ ᱱᱚᱝᱠᱟ ᱛᱤᱸᱜᱩᱜ ᱠᱟᱱᱟ, ᱱᱚᱰᱮ ᱜᱟᱸᱜᱚᱜ ᱠᱟᱱᱟ, ᱵᱚᱞᱮ ᱵᱮᱱᱟᱜ ᱠᱟᱱᱟ᱾ ᱛᱚ ᱱᱚᱜᱼᱚ ᱱᱚᱝᱠᱟ ᱵᱮᱱᱟᱜ ᱠᱟᱱᱟ᱾ ᱟᱨ ᱤᱱᱟᱹ ᱠᱟᱛᱮ ᱟᱵᱚ ᱞᱩᱝᱜᱤ ᱫᱷᱩᱛᱤ ᱪᱮᱫ ᱞᱮᱠᱟᱱᱟᱜ ᱠᱚ ᱵᱮᱱᱟᱣ ᱮᱫᱟ, ᱱᱚᱝᱠᱟ ᱟᱭᱢᱟ ᱢᱮᱥᱤᱱ ᱢᱮᱱᱟᱜ ᱠᱟᱫᱟ, 12ᱴᱤ ᱱᱤᱭᱟᱹᱴᱟᱜ ᱨᱩᱢ ᱨᱮᱫᱚ, ᱟᱨᱦᱚᱸ ᱦᱟᱱᱛᱮ ᱨᱮ ᱢᱮᱱᱟᱜ ᱠᱟᱫᱟ᱾ ᱛᱚ ᱚᱱᱮ ᱚᱱᱠᱟ ᱧᱮᱞ ᱫᱟᱲᱮ ᱛᱟᱵᱚᱱ ᱯᱮ, ᱥᱮᱢ ᱜᱮᱭᱟ, ᱱᱚᱝᱠᱟ ᱯᱩᱨᱟᱹ ᱥᱮᱢ ᱜᱮᱭᱟ᱾ ᱧᱮᱞ ᱫᱟᱲᱮ ᱛᱟᱵᱚᱱ ᱯᱮ, ᱮᱠᱫᱚᱢ ᱯᱩᱨᱟᱹ ᱥᱮᱢ ᱜᱮᱭᱟ᱾ ᱛᱚ ᱦᱚᱸᱜᱼᱚ ᱱᱚᱝᱠᱟ ᱢᱮᱥᱤᱱ ᱛᱮ ᱠᱟᱯᱲᱟ ᱵᱮᱱᱟᱜ ᱠᱟᱱᱟ᱾ ᱡᱮᱭᱥᱮ ᱦᱚᱸᱜᱼᱚᱭ ᱞᱟᱹᱴᱩᱢ ᱡᱟᱣᱨᱟ ᱟᱠᱟᱱᱟ, ᱞᱟᱹᱴᱩᱢ ᱡᱟᱣᱨᱟ ᱟᱠᱟᱱᱟ ᱪᱷᱤᱴ ᱞᱮᱠᱟ, ᱦᱚᱸᱜᱼᱚᱭ ᱪᱷᱤᱴ ᱞᱮᱠᱟ ᱞᱟᱹᱴᱩᱢ ᱡᱟᱣᱨᱟ ᱟᱠᱟᱱᱟ᱾ ᱪᱷᱤᱴ ᱞᱮᱠᱟ᱾ ᱜᱟᱛᱮ ᱠᱚ, ᱯᱷᱤᱞᱦᱟᱞ ᱠᱟᱯᱲᱟ ᱢᱮᱥᱤᱱ ᱥᱮ ᱠᱤᱪᱨᱤᱡ ᱵᱮᱱᱟᱣ ᱢᱮᱥᱤᱱ ᱤᱧ ᱩᱫᱩᱜ ᱟᱫ ᱵᱚᱱᱟ᱾ ᱟᱨ ᱱᱚᱣᱟ ᱯᱮ ᱧᱮᱞ ᱠᱮᱫᱟ, ᱛᱚ ᱢᱚᱱᱮ ᱨᱮ ᱪᱮᱫ ᱞᱮᱠᱟ ᱯᱮ ᱟᱹᱭᱠᱟᱹᱣ ᱠᱮᱫᱟ? ᱢᱚᱱᱮ ᱨᱮ ᱢᱚᱡᱽ ᱜᱮᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱨᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨ ᱡᱩᱫᱤ ᱟᱨᱦᱚᱸ ᱱᱚᱝᱠᱟᱱᱟᱜ ᱵᱷᱤᱰᱤᱭᱳ ᱵᱚᱞᱮ ᱢᱮᱥᱤᱱ ᱵᱟᱨᱮᱛᱮᱧ ᱟᱹᱜᱩᱭ ᱠᱷᱟᱡ ᱠᱚᱢᱮᱱᱴ ᱨᱮ ᱞᱟᱹᱭ ᱛᱟᱵᱚᱱ ᱯᱮ, ᱱᱚᱝᱠᱟᱱᱟᱜ ᱜᱮ ᱫᱟ ᱟᱹᱜᱩᱭ ᱢᱮ ᱥᱮ ᱦᱟᱱᱠᱟᱱᱟᱜ ᱪᱮᱫ ᱠᱚ ᱵᱟᱯᱮ ᱧᱮᱞ ᱠᱟᱫᱟ ᱚᱱᱟ ᱠᱚᱧ ᱟᱹᱜᱩᱭᱟ᱾ ᱛᱚ ᱱᱚᱝᱠᱟ ᱢᱮᱱᱟᱜ ᱠᱟᱫᱟ ᱠᱟᱯᱲᱟ ᱵᱮᱱᱟᱣ ᱢᱮᱥᱤᱱ ᱫᱚ᱾ ᱛᱚ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱥᱟᱱᱟᱢ ᱠᱚ ᱢᱩᱪᱟᱹᱫ ᱨᱮ ᱵᱟᱭ ᱵᱟᱭ᱾